ᱛᱮᱦᱮᱧ ᱫᱚ ᱠᱩᱢᱵᱽᱲᱩ ᱯᱮ ᱥᱟᱵᱚᱜ ᱠᱟᱱᱟ ᱟᱯᱮ ᱦᱚᱸ᱾ ᱠᱟᱛᱷᱟ ᱫᱚ ᱚᱱᱟ ᱫᱚ ᱵᱟᱝ ᱠᱟᱱᱟ᱾ ᱥᱟᱹᱨᱤ ᱠᱟᱛᱷᱟ ᱫᱚ ᱱᱤᱭᱟᱹ ᱠᱟᱱᱟ, ᱪᱷᱟᱹᱰᱣᱤ ᱠᱩᱲᱤ ᱪᱮᱫᱟᱜ ᱯᱮ ᱫᱩᱞᱟᱹᱲ ᱟᱠᱚ ᱠᱟᱱᱟ? ᱴᱷᱤᱠ ᱜᱮᱭᱟ? ᱢᱮᱱ ᱠᱟᱫᱟ ᱠᱚ, ᱰᱟᱺᱜᱩᱣᱟᱹ ᱠᱩᱲᱤ ᱠᱚ ᱫᱩᱞᱟᱹᱲ ᱢᱮᱭᱟ ᱵᱚᱛᱚᱨ ᱵᱚᱛᱚᱨ ᱛᱮ, ᱟᱨ ᱵᱟᱹᱦᱩ ᱠᱩᱲᱤ ᱠᱚ ᱫᱩᱞᱟᱹᱲ ᱢᱮᱭᱟ ᱡᱷᱚᱛᱚᱣᱟᱜ ᱦᱤᱥᱟᱹᱵ ᱠᱟᱛᱮ᱾ ᱟᱨ ᱰᱟᱺᱜᱩᱣᱟᱹ ᱠᱩᱲᱤ ᱫᱚ ᱱᱤᱭᱟᱹ ᱦᱚᱛᱮᱡ ᱛᱮᱭ ᱵᱚᱛᱚᱨᱚᱜᱼᱟ, ᱡᱩᱫᱤ ᱡᱟᱦᱟᱸ ᱪᱤᱠᱟᱹ ᱞᱮᱱᱠᱷᱟᱱ ᱛᱟᱦᱞᱮ ᱡᱟᱶᱟᱭ ᱨᱩᱯ ᱛᱮᱫᱚ ᱚᱠᱚᱭᱮ ᱛᱤᱸᱜᱩᱱᱟ? ᱦᱮᱸ ᱥᱮ? ᱱᱚᱜᱼᱚ ᱱᱟ ᱵᱚᱛᱚᱨ ᱛᱟᱠᱚ᱾ ᱵᱟᱹᱦᱩ ᱠᱩᱲᱤ ᱫᱚᱠᱚ ᱵᱟᱲᱟᱭᱟ, ᱡᱟᱦᱟᱸ ᱪᱤᱠᱟᱹᱭᱮᱱ ᱜᱮ ᱪᱮᱫ ᱟᱫᱚ? ᱵᱟᱵᱟ ᱦᱚᱲᱮ ᱫᱳᱥᱳᱜᱼᱟ᱾ ᱦᱮᱸ? ᱠᱟᱛᱷᱟ ᱫᱚ ᱚᱱᱟ ᱠᱟᱱᱟ᱾ ᱚᱱᱟᱛᱮ ᱱᱤᱭᱟᱹ ᱠᱟᱛᱷᱟ ᱫᱚᱧ ᱢᱮᱱᱟ, ᱟᱨᱮ ᱰᱟᱺᱜᱩᱣᱟᱹ ᱠᱩᱲᱤ ᱠᱚ ᱫᱩᱞᱟᱹᱲ ᱢᱮᱭᱟ ᱵᱚᱛᱚᱨ ᱵᱚᱛᱚᱨ ᱛᱮ, ᱟᱨ ᱵᱟᱹᱦᱩ ᱠᱩᱲᱤ ᱠᱚ ᱫᱩᱞᱟᱹᱲ ᱢᱮᱭᱟ ᱡᱷᱚᱛᱚᱣᱟᱜ ᱦᱤᱥᱟᱹᱵ ᱠᱟᱛᱮ᱾ ᱟᱨᱮ ᱪᱷᱟᱹᱰᱣᱤ ᱠᱩᱲᱤ ᱠᱚ ᱫᱩᱞᱟᱹᱲ ᱢᱮᱭᱟ ᱦᱤᱥᱟᱹᱵ ᱠᱷᱚᱱ ᱦᱚᱸ ᱵᱟᱹᱲᱛᱤ᱾ ᱪᱷᱟᱹᱰᱣᱤ ᱠᱩᱲᱤ ᱫᱚᱠᱚ ᱫᱩᱞᱟᱹᱲ ᱢᱮᱭᱟ ᱦᱤᱥᱟᱹᱵ ᱠᱷᱚᱱ ᱦᱚᱸ ᱵᱟᱹᱲᱛᱤ᱾ ᱚᱱᱟ ᱛᱮᱜᱮ ᱛᱚ ᱪᱷᱟᱹᱰᱣᱤ ᱠᱩᱲᱤ ᱫᱚᱠᱚ ᱥᱟᱡᱟᱜ ᱠᱟᱱᱟ ᱦᱤᱡᱲᱟᱹ ᱠᱷᱚᱱ ᱦᱚᱸ ᱡᱟᱹᱥᱛᱤ᱾ ᱟᱨᱮ ᱦᱤᱡᱲᱟᱹ ᱠᱷᱚᱱ ᱦᱚᱸ ᱡᱟᱹᱥᱛᱤ᱾ ᱱᱤᱭᱟᱹ ᱫᱚ ᱠᱤᱱᱛᱩᱢ ᱚᱯᱚᱢᱟᱱᱮᱫ ᱠᱚᱣᱟ, ᱵᱩᱡᱷᱟᱹᱣ? ᱚᱠᱚᱭᱴᱟᱜ ᱥᱟᱡᱟᱣ ᱠᱟᱱᱟ, ᱢᱟ ᱞᱟᱹᱭ ᱢᱮ᱾ ᱚᱠᱚᱭᱴᱟᱜ ᱮ ᱥᱟᱡᱟᱣ ᱟᱠᱟᱱᱟ? ᱦᱳᱭ᱾ ᱚᱠᱚᱭᱴᱟᱜ ᱠᱩᱲᱤ ᱵᱤᱱᱟᱹ ᱢᱮᱠᱟᱯ ᱠᱟᱛᱮ ᱯᱮ ᱦᱮᱡ ᱟᱠᱟᱱᱟ? ᱤᱧ